ᱥᱴᱟᱨᱴ ᱦᱩᱭᱩᱜᱼᱟ? ᱡᱚᱦᱟᱨ ᱥᱟᱱᱟᱢ ᱠᱚ, ᱤᱧ ᱥᱩᱱᱤᱞ ᱥᱚᱨᱮᱱ ᱟᱨ ᱨᱮᱦᱚᱵ ᱜᱞᱳᱵᱟᱞ ᱢᱟᱫᱽᱫᱷᱚᱢ ᱛᱮ ᱛᱮᱦᱮᱧ ᱱᱚᱣᱟ ᱟᱢᱵᱟᱰᱤᱦᱟᱹ ᱟᱛᱳ ᱨᱮ ᱢᱤᱫ ᱥᱚᱯᱛᱟ ᱞᱟᱦᱟᱨᱮ ᱩᱱᱤ ᱵᱟᱹᱵᱩ ᱱᱚᱣᱟ ᱠᱤᱰᱥ ᱯᱨᱳᱧ ᱮᱢᱟᱫᱮ ᱛᱟᱦᱮᱱᱟ᱾ ᱟᱨ ᱱᱚᱣᱟ ᱡᱚᱢ ᱞᱟᱦᱟᱨᱮ ᱱᱩᱭ ᱫᱚ ᱠᱷᱩᱵ ᱯᱩᱥᱴᱟᱹᱣ ᱛᱮ ᱚᱱᱠᱟ ᱨᱚᱲ ᱠᱚ ᱟᱵᱚ ᱞᱮᱠᱟ ᱥᱮ ᱮᱴᱟᱜ ᱜᱤᱫᱽᱨᱟᱹ ᱠᱚ ᱞᱮᱠᱟ ᱯᱩᱥᱴᱟᱹᱣ ᱛᱮ ᱵᱟᱭ ᱨᱚᱲ ᱫᱟᱲᱮᱭᱟᱜ ᱠᱟᱱ ᱛᱟᱦᱮᱱᱟ᱾ ᱟᱨ ᱢᱤᱫ ᱦᱟᱯᱛᱟ ᱦᱩᱭᱱᱟ, ᱦᱟᱝ? ᱢᱤᱫ ᱦᱟᱯᱛᱟ ᱜᱟᱱ ᱦᱩᱭᱩᱜ ᱠᱟᱱᱟ᱾ ᱟᱨ ᱱᱚᱜᱼᱚᱭ ᱱᱚᱣᱟᱭ ᱫᱤᱱᱟᱹᱢ ᱦᱤᱞᱳᱜ ᱮ ᱧᱩᱭᱮᱫᱟ, ᱥᱮᱛᱟᱜ ᱟᱨ ᱟᱹᱭᱩᱵ᱾ ᱟᱨ ᱱᱚᱣᱟ ᱫᱚ ᱟᱢᱵᱟᱰᱤᱦᱟ ᱟᱹᱛᱩ, ᱟᱢᱲᱟᱯᱟᱲᱟ ᱯᱨᱚᱠᱷᱚᱸᱰ ᱨᱮ ᱠᱟᱱᱟ᱾ ᱟᱨ ᱱᱩᱭ ᱵᱟᱹᱵᱩ ᱵᱚᱱ ᱨᱚᱲ ᱦᱚᱪᱚᱭᱮᱭᱟ᱾ ᱢᱟᱥᱮ ᱵᱟᱹᱵᱩ, ᱨᱚᱲ ᱢᱮ᱾ ᱦᱮᱸ? ᱵᱟᱢ ᱵᱟᱲᱟᱭᱟ? ᱡᱟᱦᱟᱱᱟᱜ ᱜᱮ ᱨᱚᱲ ᱢᱮ᱾ ᱟᱢ ᱵᱟᱵᱟ ᱚᱠᱟᱭᱮᱱᱟ? ᱦᱮᱸ? ᱪᱮᱫ ᱪᱤᱠᱟᱹᱭᱮᱫᱟ? ᱨᱟᱸᱜᱟᱣ ᱧᱚᱜ ᱨᱚᱲ ᱢᱮ᱾ ᱠᱟᱹᱢᱤ᱾ ᱠᱟᱹᱢᱤᱭᱮᱫᱟᱭ᱾ ᱟᱢ ᱫᱟᱫᱟ? ᱤᱧ ᱫᱚ ᱦᱮᱸ? ᱥᱠᱩᱞ᱾ ᱥᱠᱩᱞ᱾ ᱟᱢ ᱫᱟᱫᱟ ᱪᱤᱞᱤ ᱧᱩᱛᱩᱢ? ᱤᱧ ᱫᱟᱫᱟ? ᱦᱮᱸ? ᱥᱤᱵᱟᱡᱤ ᱴᱩᱰᱩ᱾ ᱥᱤᱵᱟᱡᱤ ᱴᱩᱰᱩ᱾ ᱟᱢᱟᱜ ᱪᱮᱫ ᱧᱩᱛᱩᱢ? ᱥᱩᱫᱮᱥ ᱴᱩᱰᱩ᱾ ᱪᱤᱞᱤ? ᱥᱩᱫᱮᱥ ᱴᱩᱰᱩ᱾ ᱟᱨ ᱟᱢ ᱵᱟᱵᱟᱣᱟᱜ ᱧᱩᱛᱩᱢ? ᱨᱟᱢᱡᱤ ᱴᱩᱰᱩ᱾ ᱟᱨ ᱟᱯᱮ ᱟᱹᱛᱩ? ᱦᱮᱸ? ᱟᱯᱮ ᱟᱹᱛᱩ ᱪᱮᱫ ᱟᱹᱛᱩ? ᱟᱞᱮ ᱟᱹᱛᱩ? ᱦᱮᱸ? ᱟᱢᱵᱟᱰᱤᱦᱟᱹ ᱢᱟᱹᱞᱤ ᱴᱚᱞᱟ᱾ ᱟᱢᱵᱟᱰᱤᱦᱟᱹ᱾ ᱟᱢᱵᱟᱰᱤᱦᱟᱹ ᱢᱟᱹᱞᱤ ᱴᱚᱞᱟ, ᱦᱮᱸ᱾ ᱟᱨ ᱟᱸᱡᱚᱢ ᱠᱮᱫᱟ ᱵᱚᱱ, ᱟᱨ ᱢᱟᱱᱮ ᱯᱩᱥᱴᱟᱹᱣ ᱯᱩᱥᱴᱟᱹᱣ ᱜᱮ ᱨᱚᱲ ᱫᱟᱲᱮᱭᱟᱜ ᱠᱟᱱᱟ᱾ ᱚᱱᱟ ᱤᱭᱟᱹᱛᱮ ᱡᱟᱦᱟᱸᱭ ᱨᱮᱱ ᱜᱤᱫᱽᱨᱟᱹ ᱠᱚ ᱡᱩᱫᱤ ᱚᱱᱠᱟ ᱢᱮᱱᱟᱜ ᱠᱚᱣᱟ, ᱫᱤᱢᱟᱜᱽ ᱛᱮ ᱟᱹᱰᱤ ᱠᱚ ᱠᱚᱢᱡᱳᱨ ᱜᱮᱭᱟ ᱥᱮ ᱨᱚᱲ ᱯᱩᱥᱴᱟᱹᱣ ᱵᱟᱠᱚ ᱨᱚᱲᱟ, ᱟᱨ ᱠᱚ ᱜᱟᱫᱷᱟ ᱥᱮ ᱚᱱᱠᱟ ᱟᱱᱴᱮᱞᱮᱱᱴ ᱜᱮᱭᱟ ᱠᱚ, ᱛᱚᱵᱮ ᱟᱯᱮ ᱯᱮ ᱥᱚᱢᱯᱚᱨᱠ ᱫᱟᱲᱮᱭᱟᱜᱼᱟ᱾ ᱟᱨ ᱠᱚᱢ ᱥᱮ ᱠᱚᱢ 10-12 ᱵᱚᱪᱷᱚᱨ ᱠᱷᱚᱱ ᱞᱟᱛᱟᱨ ᱨᱮᱱ ᱜᱤᱫᱽᱨᱟᱹ ᱠᱚ ᱞᱟᱹᱜᱤᱫ ᱱᱚᱣᱟ ᱨᱟᱱ ᱯᱮ ᱧᱩ ᱦᱚᱪᱚ ᱫᱟᱲᱮᱭᱟᱠᱚᱣᱟ᱾ ᱟᱨ ᱵᱟᱹᱵᱩ, ᱨᱟᱱ ᱪᱮᱫ ᱞᱮᱠᱟ ᱟᱹᱭᱠᱟᱹᱜ ᱠᱟᱱᱟ? ᱦᱟᱲᱦᱟᱫ ᱜᱮ ᱥᱮ ᱥᱤᱵᱤᱞ ᱜᱮ ᱥᱮ ᱦᱮᱲᱮᱢ ᱜᱮ? ᱥᱤᱵᱤᱞ ᱜᱮ? ᱦᱮᱲᱮᱢ ᱜᱮ? ᱧᱩ ᱦᱩᱭᱩᱜ ᱜᱮᱭᱟ, ᱦᱟᱝ? ᱦᱮᱸ, ᱟᱫᱚ ᱪᱚᱵᱟᱭ ᱢᱮ᱾ ᱟᱨ ᱨᱟᱱ ᱧᱩ ᱨᱮ ᱦᱮᱲᱮᱢ ᱜᱮᱭᱟ ᱥᱮ ᱥᱤᱵᱤᱞ ᱜᱮᱭᱟ, ᱚᱱᱟ ᱤᱭᱟᱹᱛᱮ ᱡᱟᱦᱟᱱ ᱵᱚᱛᱚᱨ ᱨᱮᱭᱟᱜ ᱠᱟᱛᱷᱟ ᱵᱟᱝ ᱠᱟᱱᱟ᱾ ᱟᱨ ᱡᱟᱹᱥᱛᱤ ᱫᱟᱢ ᱵᱟᱝ ᱠᱟᱱᱟ, ᱮᱠᱮᱱ 900 ᱴᱟᱠᱟ ᱫᱟᱢ ᱠᱟᱱᱟ᱾ ᱚᱱᱟᱛᱮ ᱡᱟᱦᱟᱸᱭ ᱠᱚᱨᱮᱱ ᱜᱤᱫᱽᱨᱟᱹ ᱠᱚ ᱢᱮᱱᱟᱜ ᱠᱚ ᱠᱷᱟᱱ, ᱯᱮᱲᱟ ᱜᱤᱫᱽᱨᱟᱹ ᱠᱚ ᱢᱮᱱᱟᱜ ᱠᱚ ᱠᱷᱟᱱ, ᱱᱚᱣᱟ ᱨᱟᱱ ᱯᱮ ᱵᱮᱣᱦᱟᱨ ᱦᱚᱪᱚ ᱠᱚᱣᱟ᱾ ᱟᱯᱮ ᱨᱮᱱ ᱜᱤᱫᱽᱨᱟᱹ ᱠᱚ ᱴᱮᱞᱮᱱᱴᱚᱜᱼᱟ ᱠᱚ, ᱦᱩᱥᱤᱭᱟᱹᱨᱚᱜᱼᱟ ᱠᱚ ᱟᱨ ᱯᱩᱥᱴᱟᱹᱣ ᱠᱚ ᱨᱚᱲ ᱫᱟᱲᱮᱭᱟᱜᱼᱟ᱾ ᱟᱨ ᱢᱟ ᱮᱱᱠᱷᱟᱱ ᱱᱚᱣᱟ ᱧᱮᱞ ᱞᱟᱹᱜᱤᱫ ᱛᱮ ᱟᱹᱰᱤ ᱟᱹᱰᱤ ᱡᱚᱦᱟᱨ᱾ ᱠᱩᱥᱤᱭᱟᱜ ᱠᱷᱟᱡ ᱯᱮ ᱞᱟᱭᱤᱠ ᱯᱮ ᱱᱟᱦᱟᱜ, ᱟᱨ ᱵᱟᱹᱲᱛᱤ ᱥᱮ ᱵᱟᱹᱲᱛᱤ ᱥᱮᱭᱟᱨ ᱛᱟᱵᱚᱱ ᱯᱮ, ᱡᱮᱢᱚᱱ ᱟᱹᱰᱤ ᱰᱷᱮᱨ ᱦᱚᱲ ᱠᱚ ᱧᱮᱞ ᱟᱨ ᱠᱚ ᱵᱟᱰᱟᱭ ᱫᱟᱲᱮᱭᱟᱜ᱾ ᱟᱨ ᱱᱚᱣᱟ ᱨᱟᱱ ᱠᱚ ᱧᱩ ᱦᱚᱪᱚ ᱠᱚᱛᱮ ᱟᱹᱰᱤ ᱰᱷᱮᱨ ᱜᱤᱫᱽᱨᱟᱹ, ᱚᱱᱠᱟᱱ ᱜᱤᱫᱽᱨᱟᱹ ᱠᱚ ᱦᱩᱥᱤᱭᱟᱹᱨᱚᱜ, ᱥᱮ ᱡᱟᱦᱟᱸᱭ ᱜᱤᱫᱽᱨᱟᱹ ᱠᱚ ᱵᱟᱠᱚ ᱨᱚᱲ ᱫᱟᱲᱮᱭᱟᱜᱼᱟ ᱯᱩᱥᱴᱟᱹᱣ ᱛᱮ, ᱩᱱᱠᱩ ᱯᱩᱥᱴᱟᱹᱣ ᱛᱮᱠᱚ ᱨᱚᱲ ᱫᱟᱲᱮᱭᱟᱜᱼᱟ᱾ ᱟᱨ ᱥᱮᱭᱟᱨ ᱛᱟᱵᱚᱱ ᱯᱮ᱾ ᱫᱤᱫᱤ, ᱟᱢ ᱢᱟᱱᱮ ᱚᱱᱠᱟᱱᱟᱜ ᱨᱟᱱ ᱠᱚᱫᱚ ᱵᱟᱯᱮ ᱵᱮᱵᱚᱦᱟᱨ ᱵᱟᱲᱟ ᱟᱠᱟᱫ ᱛᱟᱦᱮᱱᱟ, ᱦᱟᱝ? ᱵᱟᱝ᱾ ᱥᱮᱛᱟᱜ ᱨᱮ ᱡᱟᱦᱟᱱᱟᱜ ᱨᱟᱱ ᱠᱚᱫᱚ? ᱟᱨ ᱨᱟᱱ ᱧᱩ ᱛᱮ ᱪᱮᱫ ᱞᱮᱠᱟ ᱵᱚᱞᱮ ᱴᱷᱤᱠ ᱜᱮ ᱵᱟᱹᱵᱩ ᱟᱹᱭᱠᱟᱹᱜ ᱠᱟᱱᱟ? ᱴᱷᱤᱠ ᱜᱮ᱾ ᱴᱷᱤᱠ ᱜᱮ, ᱦᱮᱸ? ᱢᱟ ᱟᱭᱢᱟ ᱟᱭᱢᱟ ᱥᱟᱨᱦᱟᱣ ᱧᱮᱞ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚ ᱟᱨᱦᱚᱸ ᱫᱚᱦᱲᱟ ᱛᱮ ᱡᱚᱦᱟᱨ ᱜᱮ᱾